ᱠᱟᱹᱦᱱᱤ ᱨᱮᱱᱟᱜ ᱧᱩᱛᱩᱢ ᱮᱴᱠᱮᱴᱚᱬᱮ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱩᱯᱟᱹᱥ ᱠᱟᱛᱮ ᱵᱤᱱ ᱡᱚᱢ ᱛᱮᱜᱮ ᱠᱤᱱ ᱜᱤᱛᱤᱡ ᱮᱱᱟ ᱵᱚᱫᱚᱱ ᱛᱟᱹᱠᱤᱱ ᱵᱟᱱᱟ ᱦᱚᱲ᱾ ᱵᱚᱫᱚᱱ ᱫᱚ ᱦᱟᱱᱟᱴᱟᱜ ᱚᱲᱟᱜ ᱨᱮ ᱟᱨ ᱨᱤᱱᱤᱡ ᱛᱮᱫ ᱫᱚ ᱜᱤᱫᱽᱨᱟᱹ ᱠᱚ ᱟᱛᱮ ᱜᱤᱛᱤᱡ ᱚᱲᱟᱜ ᱨᱮᱜᱮ᱾ ᱤᱥᱤᱱ ᱫᱟᱠᱟ ᱩᱛᱩ ᱤᱥᱤᱱ ᱨᱚᱸᱜᱚ ᱜᱮ ᱛᱟᱦᱮᱸᱭᱮᱱᱟ᱾ ᱜᱤᱫᱽᱨᱟᱹ ᱠᱚᱛᱮᱫ ᱟᱠᱚᱛᱮ ᱦᱤᱨᱤᱡ ᱯᱟᱹᱥᱤᱨ ᱞᱩ ᱵᱟᱲᱟ ᱠᱟᱛᱮ ᱡᱟᱜᱮ ᱠᱚ ᱡᱚᱢ ᱵᱟᱲᱟ ᱠᱮᱫᱟ ᱟᱨ ᱥᱟᱸᱡ ᱥᱩᱸᱡ ᱠᱚ ᱜᱤᱛᱤᱡ ᱵᱟᱲᱟᱭᱮᱱᱟ᱾ ᱵᱚᱫᱚᱱᱟᱜ ᱢᱮᱫ ᱫᱚ ᱵᱟᱝ ᱡᱟᱹᱯᱤᱫᱚᱜ ᱠᱟᱱ ᱛᱟᱭᱟ᱾ ᱜᱩᱱᱤ ᱵᱷᱟᱹᱵᱤᱜ ᱠᱟᱱᱟᱭ, ᱛᱚᱵᱮ ᱠᱤ ᱟᱭᱟᱜ ᱜᱮ ᱫᱳᱥ ᱛᱟᱭ? ᱨᱤᱱᱤᱡ ᱛᱮᱫ ᱫᱚ ᱛᱤᱥ ᱦᱚᱸ ᱚᱱᱠᱟᱱ ᱢᱮᱡᱟᱡᱽ ᱛᱮ ᱠᱟᱛᱷᱟ ᱵᱟᱭ ᱢᱮᱱ ᱵᱟᱲᱟ ᱟᱠᱟᱫᱮᱭᱟ᱾ ᱮᱱᱦᱚᱸ ᱛᱮᱦᱮᱧ ᱫᱚ ᱨᱤᱱᱤᱡ ᱛᱮᱫ ᱯᱟᱦᱴᱟ ᱛᱮᱭ ᱩᱭᱦᱟᱹᱨ ᱞᱮᱜᱟᱭᱮᱫᱟ᱾ ᱨᱤᱱᱤᱡ ᱛᱮᱫ ᱫᱚ ᱴᱷᱤᱠ ᱜᱮᱭ ᱢᱮᱱ ᱟᱠᱟᱫ ᱪᱚᱝ ᱪᱮᱫ ᱪᱚᱝ᱾ ᱮᱸᱰᱮᱠᱷᱟᱱ ᱛᱚ ᱟᱭᱟᱜ ᱩᱥᱟᱹᱫ ᱫᱚ ᱵᱟᱝ ᱥᱟᱡᱟᱜ ᱠᱟᱱ ᱛᱟᱭᱟ᱾ ᱢᱮᱱᱠᱷᱟᱱ ᱩᱥᱟᱹᱫ ᱜᱚᱫ ᱟᱠᱟᱱᱟᱭ᱾ ᱪᱤᱠᱟᱹᱛᱮ ᱱᱤᱛᱚᱜ ᱫᱚᱭ ᱞᱟᱲᱮᱡ ᱜᱚᱫᱚᱜᱼᱟ? ᱟᱡᱛᱮ ᱩᱥᱟᱹᱫ ᱮ ᱞᱟᱲᱮᱡ ᱞᱮᱛᱟᱭ ᱠᱷᱟᱱ ᱨᱤᱱᱤᱡ ᱛᱮᱫ ᱮ ᱧᱟᱢ ᱡᱟᱜᱮᱭᱟ᱾ ᱱᱤᱛᱚᱜ ᱫᱚ ᱵᱚᱨᱚᱝᱪᱚ ᱨᱤᱱᱤᱡ ᱛᱮᱫ ᱡᱚᱡᱚᱢᱮ ᱢᱮᱛᱟᱭ ᱠᱷᱟᱱ ᱡᱚᱢ ᱠᱮᱭᱟᱭ᱾ ᱨᱤᱱᱤᱡ ᱛᱮᱫ ᱟᱜ ᱠᱟᱛᱷᱟ ᱛᱮᱜᱮ ᱡᱟᱹᱱᱤᱡ ᱜᱤᱫᱽᱨᱟᱹ ᱠᱚᱫᱚ ᱢᱤᱫ ᱫᱷᱟᱣ ᱡᱚᱡᱚᱢ ᱫᱚᱠᱚ ᱢᱮᱛᱟᱫᱮ ᱛᱟᱦᱮᱸᱫ᱾ ᱩᱱᱠᱩ ᱫᱚ ᱫᱷᱚᱢᱠᱟᱣ ᱠᱟᱛᱮᱭ ᱞᱟᱜᱟ ᱟᱠᱟᱫ ᱠᱚᱣᱟ᱾ ᱨᱤᱱᱤᱡ ᱛᱮᱫ ᱫᱚᱭ ᱡᱚᱢ ᱠᱮᱜᱮᱭᱟ, ᱠᱤᱱᱛᱩ ᱩᱱᱤᱭᱟᱜ ᱩᱥᱟᱹᱫ ᱨᱮ ᱟᱭᱟᱜ ᱡᱚᱢ ᱫᱚ ᱩᱠᱩᱨ ᱥᱟᱡᱟᱜ ᱠᱟᱱ ᱛᱟᱭᱟ? ᱟᱭᱟᱜ ᱢᱮᱱ ᱨᱮ ᱵᱟᱹᱲᱤᱡ ᱟᱠᱟᱱ ᱞᱮᱠᱟ ᱫᱚ ᱵᱟᱭ ᱢᱚᱱᱮᱭᱮᱫᱟ, ᱛᱚᱵᱮ ᱠᱮᱫᱚᱜ ᱵᱟᱲᱟ ᱠᱟᱛᱮ ᱜᱮ ᱢᱮᱛᱟᱭ ᱠᱷᱟᱱ ᱫᱚ ᱦᱩᱛᱠᱟᱹᱢ ᱵᱷᱟᱜᱮ ᱠᱚᱜᱼᱟ᱾ ᱮᱱᱦᱚᱸ ᱩᱱᱤᱭᱟᱜ ᱩᱥᱟᱹᱫ ᱨᱮ ᱥᱩᱱᱩᱢᱟᱭ ᱨᱮᱭᱟᱜ ᱢᱚᱱᱮ ᱫᱚ ᱮᱠᱟᱞ ᱜᱮ ᱵᱟᱹᱱᱩᱜ ᱛᱟᱭᱟ᱾ ᱱᱚᱝᱠᱟ ᱨᱮᱫᱚ ᱮᱴᱟᱜ ᱢᱤᱫ ᱦᱚᱲᱮ ᱵᱤᱪᱟᱹᱨ ᱠᱟᱛᱟ ᱠᱤᱱ ᱠᱷᱟᱱ ᱦᱚᱛᱮᱡ ᱟᱞᱜᱟ ᱛᱮᱜᱮ ᱵᱟᱱᱟ ᱦᱚᱲ ᱜᱮᱠᱤᱱ ᱥᱚᱡᱷᱮ ᱠᱚᱜᱼᱟ᱾ ᱱᱚᱰᱮ ᱫᱚ ᱚᱠᱚᱭ ᱢᱮᱱᱟᱭᱟ ᱵᱤᱪᱟᱹᱨ ᱠᱟᱛᱟ ᱠᱤᱱ ᱞᱮᱠᱟᱱᱤᱡ ᱫᱚ? ᱰᱤᱸᱜᱤ ᱰᱩᱸᱜᱟᱹ ᱠᱷᱚᱱ ᱜᱮ ᱱᱚᱝᱠᱟ ᱢᱤᱫ ᱵᱟᱨ ᱫᱷᱟᱣ ᱫᱚᱠᱤᱱ ᱠᱷᱟᱹᱯᱟᱹᱨᱤ ᱵᱟᱲᱟ ᱟᱠᱟᱱ ᱜᱮᱭᱟ᱾ ᱩᱱ ᱠᱚᱨᱮ ᱫᱚ ᱠᱤᱱᱛᱩ ᱟᱹᱠᱤᱱ ᱟᱹᱠᱤᱱ ᱛᱮᱜᱮ ᱠᱤᱱ ᱵᱤᱪᱟᱹᱨ ᱟᱠᱟᱫ ᱛᱟᱹᱠᱤᱱᱟ᱾ ᱠᱟᱛᱷᱟ ᱨᱮᱠᱚ ᱢᱮᱱ ᱥᱤᱠ, ᱥᱤ ᱯᱩᱨᱩᱥ ᱠᱷᱟᱹᱯᱟᱹᱨᱤ ᱯᱟᱨᱠᱚᱢ ᱦᱟᱹᱠᱤᱢ᱾ ᱥᱟᱹᱨᱤᱜᱮ ᱮᱱᱛᱮ ᱥᱤ ᱯᱩᱨᱩᱥᱟᱜ ᱠᱷᱟᱹᱯᱟᱹᱨᱤ ᱫᱚ ᱯᱟᱨᱠᱚᱢ ᱵᱟᱦᱨᱮ ᱨᱮ ᱵᱟᱝ ᱥᱮᱱ ᱞᱮᱱᱠᱷᱟᱱ ᱜᱮ ᱵᱩᱜᱤᱭᱟ᱾ ᱢᱮᱱᱠᱷᱟᱱ ᱱᱤᱭᱟᱹ ᱫᱷᱟᱣ ᱟᱭᱟᱜ ᱠᱷᱟᱹᱯᱟᱹᱨᱤ ᱛᱟᱹᱠᱤᱱ ᱫᱚ ᱯᱟᱨᱠᱚᱢ ᱦᱟᱹᱠᱤᱢᱟᱜ ᱮᱠᱛᱤᱭᱟᱨ ᱵᱷᱤᱛᱨᱤ ᱨᱮᱭᱟᱜ ᱫᱚ ᱵᱟᱝ ᱠᱟᱱ ᱪᱚᱝ ᱪᱮᱫ ᱪᱚᱝ᱾ ᱯᱟᱨᱠᱚᱢ ᱦᱟᱹᱠᱤᱢ ᱫᱚ ᱵᱤᱪᱟᱹᱨ ᱫᱟᱲᱮᱭᱟᱜᱼᱟᱭ ᱢᱤᱫ ᱯᱟᱨᱠᱚᱢ ᱨᱮ ᱛᱟᱦᱮᱸ ᱞᱮᱱᱠᱷᱟᱱ᱾ ᱱᱩᱠᱤᱱᱟᱜ ᱢᱟ ᱯᱟᱨᱠᱚᱢ ᱜᱮ ᱡᱩᱫᱟᱹ ᱟᱠᱟᱱ᱾ ᱢᱤᱫ ᱦᱚᱲᱟᱜ ᱫᱚ ᱦᱟᱱᱟᱴᱟᱜ ᱚᱲᱟᱜ ᱨᱮ ᱠᱷᱟᱱ ᱟᱨ ᱢᱤᱫ ᱦᱚᱲᱟᱜ ᱫᱚ ᱜᱤᱛᱤᱡ ᱚᱲᱟᱜ ᱨᱮ᱾ ᱱᱤᱭᱟᱹ ᱫᱷᱟᱣ ᱟᱜ ᱫᱚ ᱠᱷᱟᱹᱯᱟᱹᱨᱤ ᱦᱚᱸ ᱡᱩᱫᱟᱹ ᱜᱮ ᱛᱟᱹᱠᱤᱱᱟ᱾ ᱞᱟᱦᱟ ᱫᱷᱟᱣ ᱫᱚ ᱠᱚ ᱞᱮᱠᱟ ᱮᱠᱟᱞ ᱜᱮ ᱵᱟᱝ ᱠᱟᱱᱟ᱾ ᱠᱷᱟᱹᱯᱟᱹᱨᱤ ᱨᱮᱭᱟᱜ ᱯᱷᱮᱰ ᱫᱚ ᱱᱚᱝᱠᱟ᱾ ᱵᱚᱫᱚᱱ ᱫᱚ ᱟᱹᱭᱩᱵ ᱟᱹᱭᱩᱵ ᱟᱯᱤᱥ ᱠᱷᱚᱱ ᱡᱟᱞᱟᱫ ᱡᱟᱯᱟᱫ ᱮ ᱨᱩᱣᱟᱹᱲ ᱮᱱᱟ᱾ ᱦᱮᱡ ᱠᱟᱛᱮ ᱮᱴᱟᱜ ᱦᱤᱞᱚᱜ ᱞᱮᱠᱟ ᱜᱮ ᱛᱤ ᱡᱟᱸᱜᱟ ᱟᱹᱵᱩᱜ ᱵᱟᱲᱟ ᱠᱟᱛᱮ ᱰᱟᱭᱱᱤᱝ ᱪᱮᱭᱟᱨ ᱨᱮᱜᱮ ᱫᱩᱲᱩᱵ ᱠᱟᱛᱮ ᱠᱷᱚᱵᱚᱨ ᱠᱟᱜᱚᱡᱽ ᱯᱟᱲᱦᱟᱜ ᱞᱟᱹᱜᱤᱫ ᱮ ᱯᱟᱥᱱᱟᱣ ᱜᱚᱫ ᱟᱠᱟᱫᱟ᱾ ᱨᱤᱱᱤᱡ ᱛᱮᱫ ᱫᱚ ᱴᱤᱯᱷᱤᱱ ᱮᱢᱟᱭ ᱞᱟᱹᱜᱤᱫ ᱮ ᱥᱟᱡᱟᱣ ᱵᱟᱲᱟᱭᱮᱫᱟ᱾ ᱦᱚᱯᱚᱱᱴᱟ ᱫᱚ ᱜᱟᱭᱟᱝ ᱜᱩᱭᱩᱝ ᱟᱡ ᱵᱟᱵᱟ ᱴᱷᱮᱱ ᱥᱮᱱ ᱠᱟᱛᱮ ᱫᱩᱞᱟᱹᱲ ᱟᱲᱟᱝ ᱛᱮᱭ ᱞᱟᱹᱭᱟᱭ ᱠᱟᱱᱟ ᱵᱟᱝᱢᱟ ᱮᱱ ᱦᱤᱞᱚᱜ ᱫᱚ ᱟᱠᱚ ᱫᱚ ᱤᱥᱠᱩᱞ ᱵᱟᱝ ᱠᱚ ᱥᱮᱱ ᱟᱠᱟᱱᱟ ᱢᱮᱱᱛᱮ᱾ ᱠᱟᱛᱷᱟᱭ ᱟᱠᱚ ᱥᱩᱨ ᱠᱚᱣᱟᱴᱟᱨ ᱨᱮᱱ ᱚᱧᱡᱚᱞᱤ ᱫᱤᱫᱤ, ᱜᱤᱛᱟᱧᱡᱚᱞᱤ ᱫᱤᱫᱤ ᱮᱢᱟᱱ ᱩᱱᱠᱩᱣᱟᱜ ᱠᱚᱣᱟᱴᱟᱨ ᱨᱮᱜᱮ ᱠᱚ ᱯᱩᱡᱟᱹ ᱠᱮᱫ ᱛᱮ ᱤᱥᱠᱩᱞ ᱫᱚ ᱵᱟᱝ ᱠᱚ ᱥᱮᱱ ᱟᱠᱟᱱᱟ᱾ ᱥᱚᱛᱭᱚᱱᱟᱨᱟᱭᱚᱱ ᱯᱩᱡᱟ᱾ ᱥᱚᱲᱮ ᱦᱚᱸᱠᱚ ᱟᱹᱜᱩ ᱟᱠᱟᱫᱟ᱾ ᱵᱚᱫᱚᱱ ᱫᱚ ᱟᱹᱲᱤᱥ ᱧᱚᱜ ᱟᱲᱟᱝ ᱛᱮ ᱠᱷᱚᱵᱚᱨ ᱠᱟᱜᱚᱡᱽ ᱩᱨᱩᱝ ᱠᱟᱛᱮ ᱜᱮᱭ ᱢᱮᱱ ᱠᱮᱫᱟ, "ᱟᱪᱪᱷᱟ, ᱟᱠᱟᱫᱟᱯᱮ ᱵᱟᱵᱟ, ᱚᱱᱠᱟ ᱜᱮ ᱤᱥᱠᱩᱞ ᱠᱚᱫᱚ ᱠᱟᱹᱢᱦᱟᱹᱭ ᱯᱮ᱾" "ᱮᱛᱮ ᱵᱟ, ᱟᱵᱚ ᱫᱚ ᱪᱮᱫᱟᱜ ᱵᱟᱝ ᱵᱚᱱ ᱯᱩᱡᱟᱹᱭᱟ?" ᱜᱤᱫᱽᱨᱟᱹᱣᱟᱜ ᱠᱩᱠᱞᱤ᱾ ᱟᱯᱟᱛ ᱛᱮᱫ ᱫᱚ ᱨᱟᱹᱜᱤ ᱧᱚᱜ ᱟᱲᱟᱝ ᱛᱮᱭ ᱢᱮᱱ ᱠᱮᱫᱟ, "ᱱᱩᱠᱩ ᱜᱤᱫᱽᱨᱟᱹ ᱛᱤᱱᱟᱹᱜ ᱫᱷᱟᱣ ᱡᱮ ᱞᱟᱹᱭ ᱟᱠᱚ ᱦᱩᱭᱩᱜᱼᱟ, ᱚᱱᱟ ᱠᱚᱫᱚ ᱟᱵᱚᱣᱟᱜ ᱵᱟᱝ ᱠᱟᱱᱟ ᱢᱮᱱᱛᱮ᱾ ᱵᱮᱡᱟᱨ ᱪᱟᱵᱟ ᱠᱤᱫᱤᱧᱟᱠᱚ᱾" ᱨᱤᱱᱤᱡ ᱛᱮᱫ ᱫᱚ ᱱᱚᱣᱟ ᱠᱚ ᱠᱟᱛᱷᱟ ᱱᱤᱛᱚᱝ ᱨᱮ ᱢᱮᱛᱟᱭ ᱫᱚ ᱵᱟᱝ ᱢᱚᱱᱮ ᱟᱠᱟᱫᱟ᱾ ᱩᱱᱤ ᱫᱚᱭ ᱵᱟᱰᱟᱭᱟ ᱟᱯᱤᱥ ᱠᱷᱚᱱ ᱨᱩᱣᱟᱹᱲ ᱛᱚᱨᱟ ᱫᱚ ᱪᱮᱫ ᱞᱮᱠᱟᱱ ᱢᱮᱡᱟᱡᱽ ᱪᱚᱝ ᱛᱟᱦᱮᱱ ᱛᱟᱭ᱾ ᱵᱟᱹᱲᱛᱤ ᱠᱟᱭ ᱫᱤᱱ ᱜᱮ ᱵᱟᱹᱲᱤᱡ ᱛᱟᱦᱮᱱ ᱛᱟᱭᱟ, ᱱᱟᱥᱮᱱᱟᱜ ᱠᱷᱟᱱ ᱜᱮᱭ ᱨᱟᱹᱜᱤ ᱜᱚᱫᱚᱜᱼᱟ᱾ ᱜᱤᱫᱽᱨᱟᱹ ᱠᱚᱦᱚᱸᱭ ᱢᱟᱱᱟ ᱞᱮᱫ ᱠᱚᱣᱟ, ᱦᱮᱡ ᱛᱚᱨᱟ ᱫᱚ ᱟᱞᱚ ᱠᱚ ᱢᱮᱛᱟᱭ ᱢᱟ ᱢᱚᱱᱮᱛᱮ᱾ ᱢᱮᱱᱠᱷᱟᱱ ᱠᱟᱹᱴᱤᱡ ᱜᱤᱫᱽᱨᱟᱹ ᱚᱠᱟᱢ ᱢᱟᱱᱟᱭᱮᱭᱟ, ᱚᱱᱟ ᱞᱟᱹᱭ ᱞᱟᱹᱜᱤᱫ ᱜᱮᱠᱚ ᱩᱲᱩᱫ ᱩᱲᱩᱫᱚᱜᱼᱟ᱾ ᱚᱱᱠᱟ ᱞᱮᱠᱟ ᱛᱮᱜᱮ ᱦᱚᱯᱚᱱᱴᱟ ᱦᱚᱸᱭ ᱞᱟᱹᱞᱟᱹᱭ ᱠᱟᱱᱟ ᱟᱨ ᱥᱟᱹᱨᱤᱜᱮ ᱟᱡ ᱵᱟ ᱦᱚᱸᱭ ᱡᱷᱩᱸᱠᱚᱜ ᱠᱟᱱᱟ᱾ ᱠᱟᱛᱷᱟᱨ ᱵᱮᱞᱟ ᱠᱟᱛᱷᱟ, ᱨᱤᱱᱤᱡ ᱛᱮᱫ ᱦᱚᱸ ᱵᱟᱛᱟᱨ ᱧᱟᱢ ᱠᱟᱛᱮ ᱛᱷᱤᱨ ᱵᱟᱭ ᱛᱟᱦᱮᱸ ᱫᱟᱲᱮᱭᱟᱫᱟ᱾ ᱪᱤᱠᱟᱹᱛᱮᱭ ᱛᱷᱤᱨᱚᱜᱼᱟ ᱮᱱᱛᱮ? ᱤᱱᱟᱹ ᱞᱟᱹᱜᱤᱫ ᱛᱮ ᱡᱟᱣ ᱫᱤᱱ ᱠᱚ ᱠᱷᱤᱡᱞᱟᱹᱣ ᱟᱠᱟᱫᱮᱭᱟ ᱜᱤᱫᱽᱨᱟᱹ᱾ ᱠᱷᱟᱹᱞᱤ ᱠᱚ ᱢᱮᱛᱟᱭᱟ, "ᱤᱧ ᱵᱟᱜᱮ ᱵᱟᱢ ᱢᱮᱛᱟᱭᱟ, ᱟᱵᱚ ᱦᱚᱸᱵᱚᱱ ᱯᱩᱡᱟᱹ ᱠᱮᱭᱟ᱾" ᱟᱡ ᱫᱚ ᱟᱹᱰᱤ ᱞᱮᱠᱟᱛᱮᱭ ᱵᱚᱫᱷᱟᱣ ᱵᱟᱲᱟ ᱞᱮᱫ ᱠᱚᱣᱟ, ᱵᱟᱝ ᱠᱚ ᱵᱟᱛᱟᱣ ᱟᱠᱟᱫ ᱛᱟᱭᱟ᱾ ᱟᱹᱲᱤᱥ ᱩᱛᱟᱹᱨ ᱠᱟᱛᱮ ᱢᱮᱱᱟᱭᱟ᱾ ᱪᱩᱞᱦᱟᱹ ᱨᱮ ᱪᱟ ᱫᱟᱜ ᱪᱚᱸᱫᱟ ᱠᱟᱛᱮ ᱴᱤᱯᱤᱱ ᱥᱮᱯᱮᱧ ᱠᱟᱛᱮ ᱢᱟᱹᱦᱤᱨ ᱟᱲᱟᱝ ᱛᱮᱜᱮᱭ ᱢᱮᱱ ᱡᱩᱴᱤᱡ ᱟᱫᱮᱭᱟ, "ᱟᱢ ᱫᱚ ᱠᱷᱟᱹᱞᱤ ᱜᱤᱫᱽᱨᱟᱹ ᱠᱚ ᱱᱤᱝᱠᱟᱹ ᱜᱮᱢ ᱢᱮᱱ ᱟᱹᱜᱩ ᱟᱠᱚ ᱠᱟᱱᱟ᱾ ᱚᱠᱟᱨᱮ ᱱᱚᱣᱟ ᱫᱚ ᱟᱵᱚᱣᱟᱜ ᱫᱚ ᱵᱟᱝ ᱠᱟᱱᱟ, ᱦᱟᱱᱟ ᱫᱚ ᱵᱟᱝ ᱠᱟᱱᱟ᱾ ᱤᱱᱟᱹ ᱫᱷᱟᱣ ᱡᱚᱱ ᱟᱨ ᱯᱚᱞ ᱛᱟᱠᱚ ᱞᱮᱠᱟ ᱠᱮᱠ ᱯᱚᱨᱚᱵᱽ ᱵᱤᱫᱟᱹᱞ ᱨᱮᱦᱚᱸ ᱠᱮᱠ ᱵᱟᱢ ᱠᱤᱨᱤᱧ ᱦᱚᱪᱚᱣᱟᱫ ᱠᱚᱣᱟ᱾ ᱠᱷᱟᱹᱞᱤᱢ ᱢᱮᱱ ᱠᱮᱫᱟ ᱠᱮᱠ ᱯᱚᱨᱚᱵᱽ ᱫᱚ ᱟᱵᱚᱣᱟᱜ ᱫᱚ ᱵᱟᱝ ᱠᱟᱱᱟ᱾ ᱠᱷᱟᱱ ᱞᱟᱹᱭ ᱟᱠᱚ ᱢᱮ ᱚᱠᱟᱴᱟᱜ ᱫᱚ ᱟᱵᱚᱣᱟᱜ ᱠᱟᱱᱟ ᱢᱮᱱᱛᱮ᱾ ᱵᱟᱦᱟ ᱥᱚᱦᱨᱟᱭ ᱵᱤᱫᱟᱹᱞ ᱢᱟ ᱠᱷᱟᱹᱞᱤᱢ ᱢᱮᱱ ᱪᱷᱩᱴᱤ ᱜᱮ ᱵᱟᱝ ᱧᱟᱢᱚᱜ ᱠᱟᱱᱟ᱾ ᱪᱤᱠᱟᱹ ᱛᱮᱵᱚᱱ ᱧᱮᱞᱟ? ᱮᱱᱮ ᱛᱚ ᱤᱱᱟᱹ ᱫᱷᱟᱣ ᱯᱟᱨᱵᱚᱱ ᱨᱮ ᱴᱷᱤᱭᱳ ᱴᱷᱤᱭᱳ ᱚᱲᱟᱜ ᱵᱚᱱ ᱥᱮᱱ ᱮᱱ, ᱪᱮᱫ ᱵᱚᱱ ᱧᱮᱞ ᱠᱮᱫᱟ? ᱫᱟᱸᱥᱟᱭ ᱦᱚᱸ ᱵᱟᱝ ᱠᱚ ᱮᱱᱮᱡ ᱞᱮᱫᱟ ᱟᱨ ᱱᱚᱰᱮᱱᱟᱜ ᱫᱩᱨᱜᱟᱹ ᱯᱩᱡᱟᱹ ᱦᱚᱸ ᱵᱟᱵᱚᱱ ᱧᱮᱞ ᱟᱱᱟ᱾ ᱵᱚᱫᱚᱱ ᱫᱚ ᱨᱮᱸᱜᱮᱡ ᱨᱮ ᱞᱚᱞᱚ ᱫᱟᱜ ᱫᱩᱞ ᱟᱬᱜᱚ ᱟᱫᱮ ᱞᱮᱠᱟᱭ ᱵᱩᱡᱷᱟᱹᱣ ᱠᱮᱫᱟ᱾ ᱠᱷᱚᱵᱚᱨ ᱠᱚᱠᱚ ᱪᱟᱯᱟᱫ ᱜᱤᱰᱤ ᱠᱟᱛᱮ ᱵᱷᱤᱲᱠᱟᱹᱣ ᱵᱮᱨᱮᱫ ᱮᱱᱟᱭ ᱟᱨᱮ ᱢᱮᱱ ᱤᱫᱤᱭᱮᱫᱟ, "ᱳᱦ, ᱡᱚᱛᱚ ᱠᱚᱛᱮ ᱠᱚᱯᱮ ᱡᱩᱠᱛᱤ ᱴᱷᱤᱠ ᱟᱠᱟᱫᱟ᱾ ᱤᱧ ᱫᱚ ᱥᱤᱠᱤᱲ ᱜᱮᱯᱮ ᱧᱮᱞᱤᱧ ᱠᱟᱱᱟ ᱵᱟᱝ? ᱤᱧ ᱫᱚ ᱡᱟᱹᱱᱤᱡ ᱤᱧᱟᱹᱜ ᱠᱷᱩᱛᱤ ᱛᱤᱧ ᱦᱚᱛᱮᱛᱮ ᱵᱟᱦᱟ ᱥᱚᱦᱨᱟᱭ ᱵᱟᱹᱧ ᱤᱫᱤᱭᱮᱫ ᱯᱮᱭᱟ ᱵᱟᱝ? ᱛᱟᱦᱮᱸ ᱦᱚᱪᱚ ᱛᱟᱢ ᱟᱢᱟᱜ ᱴᱤᱯᱷᱤᱱ᱾ ᱪᱟ ᱤᱧ ᱫᱚ ᱵᱟᱹᱧ ᱧᱩᱭᱮᱫ ᱛᱟᱢᱟ᱾" ᱢᱮᱱ ᱢᱮᱱᱛᱮ ᱦᱟᱱᱟᱴᱟᱜ ᱚᱲᱟᱜ ᱨᱮᱭ ᱜᱤᱛᱤᱡ ᱩᱛᱟᱹᱨ ᱮᱱᱟ ᱟᱨ ᱦᱤᱱᱟᱹ ᱱᱤᱭᱟᱹᱭ ᱮᱜᱮᱨ ᱤᱫᱤᱭᱮᱫᱟ᱾ ᱞᱟᱹᱴᱩ ᱠᱤᱱ ᱜᱤᱫᱽᱨᱟᱹ ᱫᱚ ᱦᱚᱯᱚᱱ ᱴᱟᱠᱤᱱ ᱠᱚᱭᱯᱷᱚᱛᱮ ᱠᱟᱱᱟ, ᱪᱮᱫᱟᱜ ᱱᱤᱛᱚᱝ ᱨᱮ ᱱᱚᱣᱟ ᱠᱚ ᱠᱟᱛᱷᱟ ᱵᱟᱵᱟᱭ ᱢᱮᱛᱟ ᱫᱮᱭᱟ ᱢᱮᱱᱛᱮ᱾ ᱦᱚᱯᱚᱱᱴᱟ ᱫᱚ ᱜᱚᱜᱚ ᱴᱷᱮᱱ ᱟᱥᱨᱟᱭ ᱧᱟᱢ ᱢᱚᱱᱮ ᱠᱟᱛᱮ ᱜᱚᱜᱚ ᱴᱷᱮᱱᱮ ᱜᱩᱸᱜᱩᱫᱚᱜ ᱞᱟᱹᱜᱤᱫ᱾ ᱜᱚᱜᱚ ᱢᱟ ᱨᱟᱹᱜᱤ ᱛᱮ ᱵᱟᱵᱟᱨ ᱫᱷᱟᱣ ᱮ ᱠᱩᱦᱟᱹᱣ ᱟᱫᱮ ᱮᱜᱮᱨ ᱮᱜᱮᱨ ᱛᱮ᱾ ᱠᱷᱟᱱ ᱦᱚᱯᱚᱱᱴᱟᱜ ᱮ ᱨᱟᱜ ᱜᱚᱫ ᱠᱮᱫᱟ᱾ ᱟᱸᱡᱚᱢ ᱠᱟᱛᱮ ᱵᱚᱫᱚᱱ ᱫᱚ ᱫᱟᱹᱫᱽᱨᱟᱹᱣ ᱠᱟᱛᱮ ᱵᱮᱨᱮᱫ ᱦᱮᱡ ᱪᱷᱚᱴ ᱦᱚᱯᱚᱱᱴᱟ ᱮᱸᱜᱟ ᱥᱩᱫ ᱨᱮ ᱡᱷᱩᱴᱭᱟᱹᱣ ᱠᱟᱛᱮ ᱱᱮᱭ ᱛᱷᱟᱯᱟᱭᱮ, ᱩᱱ ᱛᱮᱜᱮ ᱜᱤᱫᱽᱨᱟᱹ ᱠᱚᱫᱚ ᱵᱚᱛᱚᱨ ᱛᱮ ᱢᱤᱫ ᱫᱷᱟᱣ ᱛᱮᱠᱚ ᱠᱟᱹᱣᱨᱟᱹᱣ ᱠᱮᱫᱟ᱾ ᱠᱷᱟᱱ ᱵᱚᱫᱚᱱ ᱫᱚ ᱩᱱᱤ ᱵᱟᱝ ᱛᱷᱟᱯᱟ ᱠᱟᱛᱮ ᱩᱱᱠᱩ ᱜᱮᱭ ᱫᱷᱚᱢᱠᱟᱣ ᱛᱷᱤᱨ ᱠᱮᱫ ᱠᱚᱣᱟ᱾ ᱛᱤᱥ ᱦᱚᱸ ᱜᱤᱫᱽᱨᱟᱹ ᱠᱚ ᱟᱭᱳ ᱵᱟᱵᱟᱣᱟᱜ ᱱᱚᱝᱠᱟᱱ ᱠᱷᱟᱹᱯᱟᱹᱨᱤ ᱫᱚ ᱵᱟᱝ ᱠᱚ ᱧᱮᱞ ᱟᱠᱟᱫᱟ᱾ ᱛᱮᱦᱮᱧ ᱫᱚ ᱧᱮᱞ ᱠᱟᱛᱮ ᱠᱚ ᱦᱟᱭ ᱢᱚᱭ ᱠᱟᱴ ᱟᱠᱟᱱᱟ᱾ ᱮᱜᱮᱨ ᱮᱜᱮᱨ ᱛᱮ ᱵᱚᱫᱚᱱ ᱫᱚ ᱟᱨᱦᱚᱸᱭ ᱜᱤᱛᱤᱡ ᱨᱩᱣᱟᱹᱲ ᱮᱱᱟ᱾ ᱨᱤᱱᱤᱡ ᱛᱮᱫ ᱫᱚ ᱟᱧᱪᱟᱨ ᱛᱮ ᱢᱮᱫ ᱠᱤᱱ ᱡᱚᱫ ᱡᱚᱫ ᱛᱮ ᱪᱩᱞᱦᱟᱹ ᱥᱮᱫ ᱮ ᱞᱟᱦᱟ ᱤᱫᱤᱜ ᱠᱟᱱᱟ᱾ ᱪᱚᱸᱫᱟ ᱟᱠᱟᱫ ᱪᱟ ᱫᱟᱜ ᱫᱚ ᱮᱠᱮᱱᱟᱜ ᱜᱮ ᱵᱷᱚᱠᱚᱲ ᱵᱷᱚᱠᱚᱲ ᱦᱮᱰᱮᱡᱚᱜ ᱠᱟᱱᱟ᱾ ᱟᱡ ᱠᱟᱛᱷᱟᱭ ᱡᱚᱛᱚ ᱦᱚᱲᱟᱜ ᱢᱚᱱᱮ ᱡᱤᱣᱤ ᱨᱮᱭᱟᱜ ᱟᱦᱞᱟ ᱪᱟ ᱫᱟᱜ ᱨᱮ ᱛᱟᱹᱯᱤᱧᱚᱜ ᱠᱟᱱᱟ᱾ ᱱᱚᱜᱼᱚᱭ ᱱᱚᱝᱠᱟ ᱛᱟᱹᱠᱤᱱ ᱮᱱ ᱦᱤᱞᱳᱜᱟᱜ ᱠᱷᱟᱹᱯᱟᱹᱨᱤ ᱫᱚ᱾ ᱥᱟᱸᱡ ᱥᱩᱸᱡ ᱜᱤᱛᱤᱡ ᱠᱟᱛᱮ ᱚᱠᱚᱭᱟᱜ ᱦᱚᱸ ᱡᱟᱹᱱᱤᱡ ᱢᱮᱫ ᱫᱚ ᱵᱟᱝ ᱡᱟᱹᱯᱤᱫᱚᱜ ᱠᱟᱱ ᱛᱟᱠᱚᱣᱟ᱾ ᱵᱚᱫᱚᱱ ᱫᱚ ᱜᱤᱛᱤᱡ ᱜᱤᱛᱤᱡ ᱟᱹᱰᱤ ᱞᱮᱠᱟᱭ ᱜᱩᱱᱤ ᱵᱷᱟᱹᱵᱤᱜ ᱠᱟᱱᱟ᱾ ᱟᱡ ᱫᱚᱭ ᱩᱭᱦᱟᱹᱨᱟᱫ ᱛᱟᱦᱮᱸᱫ ᱜᱮ, ᱱᱚᱝᱠᱟ ᱫᱚ ᱢᱤᱫ ᱫᱤᱱ ᱦᱩᱭ ᱫᱟᱲᱮᱭᱟᱜᱼᱟ᱾ ᱥᱤᱥᱤᱨᱡᱟᱹᱣᱤᱡ ᱥᱤᱨᱡᱚᱱ ᱨᱮ ᱚᱠᱟ ᱴᱷᱮᱱ ᱦᱚᱸ ᱪᱮᱫ ᱞᱮᱠᱟ ᱟᱹᱡᱟᱹᱲᱤ ᱵᱟᱫ ᱦᱤᱡᱩᱜᱼᱟ, ᱚᱱᱟ ᱫᱚ ᱮᱴᱟᱜ ᱟᱛᱮ ᱜᱮᱛᱚ ᱠᱚ ᱯᱩᱨᱚᱱᱟ᱾ ᱱᱚᱝᱠᱟ ᱜᱮᱛᱚ ᱢᱟᱱᱣᱟ ᱢᱚᱱᱮ ᱨᱮᱭᱟᱜ ᱫᱷᱟᱨᱟ ᱫᱚ᱾ ᱠᱷᱟᱱ ᱱᱚᱣᱟ ᱞᱟᱹᱭᱛᱮ ᱠᱷᱟᱹᱯᱟᱹᱨᱤ ᱫᱚ ᱩᱠᱩᱨ ᱡᱩᱛ ᱞᱮᱱ ᱛᱟᱭᱟ? ᱟᱹᱰᱤ ᱟᱹᱲᱤᱥᱮ ᱵᱩᱡᱷᱟᱹᱣ ᱜᱚᱫᱟ ᱵᱚᱫᱚᱱ᱾ ᱫᱚᱥᱟᱨ ᱦᱤᱞᱳᱜ ᱥᱮᱛᱟᱜ ᱨᱮ ᱵᱮᱨᱮᱫ ᱠᱟᱛᱮ ᱨᱮᱸᱜᱮᱡ ᱛᱮ ᱡᱷᱤᱱ ᱡᱷᱤᱱᱟᱜ ᱞᱮᱠᱟᱭ ᱟᱹᱭᱠᱟᱹᱣ ᱮᱫᱟ᱾ ᱟᱵ ᱦᱩᱛᱩᱢ ᱠᱟᱛᱮ ᱦᱚᱯᱚᱱ ᱴᱟᱭ ᱢᱮᱛᱟᱭ ᱠᱟᱱᱟ, "ᱩᱠᱩᱨᱭᱟ ᱦᱚᱞᱟᱱᱟᱜ ᱴᱤᱯᱷᱤᱱ ᱛᱤᱧ ᱫᱚ? ᱥᱮᱯᱮ ᱡᱚᱢ ᱠᱮᱫᱟ? ᱟᱢ ᱜᱚ ᱟᱹᱴᱩ ᱯᱟᱹᱴᱩ ᱪᱟ ᱡᱩᱛ ᱢᱮᱛᱟᱭ ᱢᱮ᱾ ᱟᱡ ᱜᱚ ᱦᱚᱸ ᱥᱮᱛᱟᱜ ᱯᱟᱭᱟᱨ ᱨᱮ ᱡᱟᱦᱟᱱᱟᱜ ᱮ ᱢᱮᱱ ᱞᱮᱠᱷᱟᱱ ᱯᱟᱥᱮ ᱮᱴᱟᱜ ᱞᱮᱠᱟᱭ ᱵᱩᱡᱽ᱾" ᱚᱱᱟᱛᱮ ᱪᱮᱫ ᱦᱚᱸ ᱵᱟᱝ ᱢᱮᱱ ᱠᱟᱛᱮ ᱥᱩᱜᱩᱢ ᱥᱩᱜᱩᱢ ᱴᱤᱯᱷᱤᱱ ᱪᱟ ᱡᱩᱛ ᱠᱟᱛᱮᱭ ᱤᱫᱤᱭᱟᱫᱮᱭᱟ᱾ ᱤᱱᱠᱟᱹ ᱠᱟᱛᱮ ᱤᱱᱟᱹ ᱫᱷᱟᱣᱟᱜ ᱠᱷᱟᱹᱯᱟᱹᱨᱤ ᱫᱚ ᱪᱮᱛᱟᱱ ᱪᱮᱛᱟᱱ ᱪᱤᱠᱟᱹᱲ ᱦᱟᱛᱟᱲ ᱮᱱᱟ᱾ ᱠᱷᱟᱹᱯᱟᱹᱨᱤ ᱫᱚ ᱪᱤᱠᱟᱹᱲ ᱦᱟᱛᱟᱲ ᱮᱱ ᱨᱮᱦᱚᱸ ᱥᱚᱝᱥᱟᱨ ᱫᱚ ᱡᱩᱫᱟᱹ ᱡᱩᱫᱟᱹ ᱜᱮ ᱵᱩᱡᱷᱟᱹᱜ ᱠᱟᱱᱟ ᱞᱟᱦᱟᱛᱮ ᱠᱷᱚᱱ ᱫᱚ᱾ ᱡᱚᱛᱚ ᱠᱚ ᱪᱤᱨᱜᱟᱹᱞ ᱟᱠᱟᱱᱟ᱾ ᱟᱹᱰᱤ ᱞᱟᱹᱠᱛᱤ ᱵᱟᱝᱠᱷᱟᱱ ᱚᱠᱚᱭ ᱦᱚᱸ ᱵᱟᱝ ᱠᱚ ᱨᱚᱲ ᱵᱟᱲᱟᱭᱮᱫᱟ᱾ ᱡᱮ ᱡᱟᱨ ᱛᱷᱤᱨ ᱛᱷᱟᱨ ᱠᱚ ᱠᱟᱹᱢᱤ ᱵᱟᱲᱟᱭᱮᱫᱟ᱾ ᱜᱤᱫᱽᱨᱟᱹ ᱠᱚᱫᱚ ᱮᱴᱟᱜ ᱫᱤᱱ ᱞᱮᱠᱟ ᱡᱚᱢ ᱧᱩ ᱠᱟᱛᱮ ᱥᱠᱩᱞ ᱠᱚ ᱪᱟᱞᱟᱣ ᱮᱱᱟ᱾ ᱵᱚᱫᱚᱱ ᱦᱚᱸ ᱚᱯᱷᱤᱥ, ᱛᱚᱵᱮ ᱮᱴᱟᱜ ᱫᱤᱱ ᱞᱮᱠᱟ ᱪᱮᱴᱷᱟ ᱥᱟᱺᱦᱤᱡ ᱫᱚ ᱟᱡ ᱫᱚ ᱵᱟᱭ ᱥᱮᱱ ᱫᱟᱲᱮᱭᱟᱫᱟ᱾ ᱠᱩᱸᱫᱩᱜ ᱞᱩᱯᱩᱜ ᱧᱚᱜ ᱠᱟᱛᱮᱭ ᱪᱟᱞᱟᱣ ᱮᱱᱟ᱾ ᱛᱤᱱᱟᱹᱜ ᱫᱤᱱ ᱜᱟᱱ ᱯᱟᱨᱚᱢ ᱪᱟᱞᱟᱣ ᱮᱱᱟ᱾ ᱚᱠᱟ ᱚᱠᱟ ᱡᱚᱠᱷᱮᱡ ᱫᱚ ᱵᱚᱫᱚᱱᱟᱜ ᱢᱚᱱᱮ ᱨᱮ ᱢᱤᱫ ᱫᱷᱟᱣ ᱠᱟᱛᱮ ᱮᱱ ᱦᱤᱞᱳᱜᱟᱜ ᱠᱷᱟᱹᱯᱟᱹᱨᱤ ᱩᱯᱮᱲ ᱨᱟᱠᱟᱵ ᱜᱚᱫᱚᱜ ᱜᱮᱭᱟ᱾ ᱟᱥᱚᱠᱟᱭᱛᱮ ᱟᱯᱷᱤᱥ ᱠᱷᱚᱱ ᱨᱩᱣᱟᱹᱲ ᱠᱟᱛᱮ ᱫᱚ ᱫᱤᱥᱟᱹ ᱜᱚᱫ ᱜᱮᱭᱟᱭ ᱢᱤᱫ ᱫᱷᱟᱣ᱾ ᱜᱤᱫᱽᱨᱟᱹ ᱠᱚ ᱱᱮᱛᱟᱨ ᱫᱚ ᱯᱟᱲᱦᱟᱣ ᱠᱚ ᱵᱟᱝ ᱠᱚ ᱠᱩᱞᱤ ᱵᱟᱲᱟᱭᱮ ᱠᱟᱱᱟ, ᱚᱱᱟᱛᱮ ᱩᱭᱦᱟᱹᱨ ᱨᱮᱭᱟᱜ ᱚᱠᱛᱚ ᱫᱚ ᱵᱟᱹᱲᱛᱤ ᱧᱚᱜ ᱟᱠᱟᱱ ᱛᱟᱭᱟ᱾ ᱢᱤᱫ ᱫᱤᱱ ᱫᱚ ᱡᱟ ᱫᱤᱱ ᱞᱮᱠᱟ ᱞᱳᱰ ᱥᱮᱰᱤᱝ, ᱟᱯᱷᱤᱥ ᱠᱷᱚᱱ ᱨᱩᱣᱟᱹᱲ ᱠᱟᱛᱮ ᱪᱟ ᱧᱩ ᱵᱟᱲᱟ ᱠᱟᱛᱮ ᱦᱟᱱᱟᱴᱟᱜ ᱚᱲᱟᱜ ᱨᱮ ᱯᱟᱭᱟᱨ ᱠᱟᱛᱮ ᱜᱩᱱᱤ ᱵᱷᱟᱹᱵᱤᱜ ᱠᱟᱱᱟ᱾ ᱧᱩᱦᱩᱢ ᱧᱚᱜ ᱮᱱᱠᱷᱟᱱ ᱜᱤᱫᱽᱨᱟᱹ ᱠᱚᱫᱚ ᱦᱮᱨᱟ ᱠᱤᱱ ᱫᱷᱚᱨᱟᱣ ᱠᱟᱛᱮ ᱜᱤᱛᱤᱡ ᱚᱲᱟᱜ ᱨᱮ ᱯᱟᱲᱦᱟᱣ ᱠᱚ ᱫᱷᱩᱨᱟᱹᱣ ᱮᱱᱟ᱾ ᱚᱲᱟᱜ ᱜᱚᱢᱠᱮ ᱫᱚ ᱤᱥᱤᱱ ᱠᱟᱹᱢᱤ ᱨᱮ ᱡᱚᱦᱚᱲ ᱢᱮᱱᱟᱭᱟ᱾ ᱵᱚᱫᱚᱱᱟᱜ ᱠᱷᱟᱱ ᱧᱩᱦᱩᱢ ᱨᱮ ᱱᱤᱡᱩᱢ ᱩᱭᱦᱟᱹᱨ ᱟᱹᱰᱤ ᱵᱚᱛᱚᱨ ᱟᱠᱟᱱ ᱛᱟᱭᱟ᱾ ᱩᱭᱦᱟᱹᱨ ᱮᱫᱟᱭ, ᱮᱱ ᱦᱤᱞᱳᱜᱟᱜ ᱠᱷᱟᱹᱯᱟᱹᱨᱤ ᱫᱚ ᱟᱨᱦᱚᱸ ᱚᱠᱟ ᱦᱤᱞᱳᱜ ᱪᱚᱝ ᱦᱩᱭ ᱜᱚᱫᱚᱜᱼᱟ᱾ ᱪᱤᱠᱟᱹᱲ ᱫᱚ ᱵᱟᱝ ᱪᱤᱠᱟᱹᱲ ᱩᱛᱟᱹᱨ ᱟᱠᱟᱱᱟ᱾ ᱤᱱᱟᱹ ᱠᱷᱚᱱ ᱪᱤᱠᱟᱹᱲ ᱦᱚᱸ ᱵᱷᱟᱨ ᱜᱮᱭᱟ᱾ ᱜᱤᱫᱽᱨᱟᱹ ᱠᱚ ᱚᱠᱟ ᱠᱚ ᱠᱷᱚᱡᱟ, ᱚᱱᱟ ᱠᱚ ᱠᱟᱹᱢᱤ ᱚᱪᱚ ᱟᱠᱚ ᱦᱩᱭᱩᱜᱼᱟ, ᱵᱟᱝᱠᱷᱟᱱ ᱵᱟᱦᱟ ᱥᱚᱦᱨᱟᱭ ᱧᱮᱞ ᱚᱪᱚ ᱠᱚ ᱦᱩᱭᱩᱜᱼᱟ, ᱛᱚᱵᱮᱭᱮᱱᱟ ᱡᱩᱫᱤ ᱪᱤᱠᱟᱹᱲᱚᱜ ᱠᱷᱟᱱ᱾ ᱫᱤᱥᱟᱹᱭᱮᱫᱟᱭ, ᱟᱡ ᱫᱚ ᱵᱟᱦᱟ ᱥᱚᱦᱨᱟᱭ, ᱡᱟᱦᱮᱨ ᱵᱚᱸᱜᱟ ᱮᱢᱟᱱ ᱧᱮᱞ ᱧᱮᱞ ᱛᱮᱭ ᱦᱟᱨᱟ ᱟᱠᱟᱱᱟ᱾ ᱟᱡ ᱫᱚᱭ ᱵᱟᱲᱟᱭᱟ ᱚᱠᱟ ᱠᱚ ᱟᱠᱚᱣᱟᱜ ᱯᱚᱨᱚᱵᱽ ᱯᱤᱦᱟᱹ ᱥᱮ ᱞᱟᱠᱪᱟᱨ ᱠᱚ ᱠᱟᱱᱟ᱾ ᱜᱤᱫᱽᱨᱟᱹ ᱠᱚᱫᱚ ᱚᱱᱟ ᱠᱚ ᱵᱟᱝ ᱠᱚ ᱧᱮᱞ ᱞᱮᱠᱷᱟᱱ ᱪᱮᱫ ᱠᱚ ᱵᱩᱡᱟ? ᱟᱡ ᱛᱮᱜᱮ ᱟᱭᱟᱜ ᱠᱩᱠᱞᱤᱭ ᱛᱮᱞᱟᱣᱟᱜᱼᱟ᱾ ᱟᱡ ᱨᱮᱱ ᱜᱤᱫᱽᱨᱟᱹ ᱠᱚ ᱟᱠᱚᱣᱟᱜ ᱞᱟᱠᱪᱟᱨ ᱵᱟᱝ ᱜᱮᱠᱚ ᱵᱟᱝ ᱠᱚ ᱵᱩᱡᱽ ᱠᱮᱫ, ᱩᱱᱠᱩ ᱚᱱᱟ ᱠᱚ ᱵᱩᱡᱽ ᱜᱮ ᱦᱩᱭᱩᱜ ᱛᱟᱠᱚᱣᱟ ᱥᱮ ᱧᱮᱞ ᱜᱮ ᱦᱩᱭᱩᱜ ᱛᱟᱠᱚᱣᱟ, ᱚᱱᱠᱟᱱ ᱠᱤᱨᱭᱟᱹ ᱛᱚ ᱟᱡ ᱫᱚ ᱵᱟᱭ ᱦᱟᱛᱟᱣ ᱟᱠᱟᱫᱟ ᱚᱠᱚᱭ ᱴᱷᱮᱱ ᱦᱚᱸ᱾ ᱢᱚᱱᱮᱨᱮ ᱠᱩᱠᱞᱤ ᱦᱤᱡᱩᱜ ᱛᱟᱭᱟ, ᱟᱡ ᱛᱮᱜᱮ ᱟᱨᱦᱚᱸᱭ ᱛᱮᱞᱟᱣᱟᱜᱼᱟ᱾ ᱞᱟᱠᱪᱟᱨ ᱫᱚ ᱪᱮᱫ ᱠᱟᱱᱟ? ᱡᱤᱭᱚᱱ ᱞᱟᱹᱭᱛᱮ ᱢᱟᱱᱣᱟ ᱩᱱᱩᱭᱦᱟᱹᱨ ᱜᱮᱛᱚ ᱞᱟᱠᱪᱟᱨ᱾ ᱤᱛᱟᱹ ᱫᱚ ᱛᱚᱯᱟ ᱢᱮᱱᱟᱜᱼᱟ᱾ ᱡᱤᱣᱤ ᱡᱟᱹᱛᱤ ᱥᱩᱠᱛᱮ ᱛᱟᱦᱮᱸ ᱠᱟᱛᱮ ᱡᱤᱭᱚᱱ ᱠᱷᱟᱸᱰᱟᱣ ᱞᱟᱹᱜᱤᱫ ᱜᱮ ᱢᱟᱱᱣᱟ ᱞᱟᱠᱪᱟᱨ ᱠᱚ ᱛᱮᱭᱟᱨ ᱟᱠᱟᱱᱟ᱾ ᱠᱷᱟᱱ ᱟᱡ ᱨᱮᱱ ᱜᱤᱫᱽᱨᱟᱹ ᱠᱚ ᱢᱟ ᱥᱩᱠ ᱛᱮᱜᱮ ᱢᱮᱱᱟᱜ ᱠᱚ᱾ ᱟᱡ ᱦᱚᱸ ᱟᱭᱟᱜ ᱥᱚᱝᱥᱟᱨ ᱥᱩᱠ ᱛᱮᱜᱮᱭ ᱪᱟᱞᱟᱣ ᱤᱫᱤᱭᱮᱫᱟ᱾ ᱱᱟᱯᱟᱭ ᱛᱮᱜᱮ ᱛᱚ ᱡᱤᱭᱚᱱ ᱫᱚ ᱠᱷᱟᱸᱰᱟᱣ ᱤᱫᱤᱭᱮᱫᱟᱭ᱾ ᱩᱠᱩᱨ ᱞᱟᱠᱪᱟᱨ ᱵᱟᱲᱟᱭ ᱨᱮᱭᱟᱜ ᱞᱟᱹᱠᱛᱤ ᱛᱚ ᱵᱟᱝ ᱦᱩᱭᱩᱜ ᱠᱟᱱᱟ᱾ ᱛᱚᱵᱮ ᱪᱮᱫᱟᱜ? ᱟᱪᱠᱟ ᱜᱮ ᱠᱟᱨᱮᱱᱴ ᱦᱮᱡ ᱜᱚᱫ ᱮᱱ ᱠᱷᱟᱱ ᱚᱱ ᱜᱮ ᱛᱟᱦᱮᱸ ᱠᱟᱱ ᱵᱤᱡᱽᱞᱤ ᱵᱟᱹᱛᱤ ᱡᱩᱞ ᱜᱚᱫ ᱮᱱᱟ ᱰᱤᱜᱽ ᱰᱤᱜᱽ, ᱟᱨ ᱯᱟᱝᱠᱷᱟ ᱦᱚᱸ ᱟᱹᱰᱤ ᱡᱳᱨ ᱛᱮ ᱟᱹᱪᱩᱨᱚᱜ ᱮᱦᱚᱵ ᱜᱚᱫ ᱮᱱᱟ᱾ ᱟᱭᱟᱜ ᱩᱭᱦᱟᱹᱨ ᱛᱚᱯᱟᱜ ᱜᱚᱫ ᱮᱱ ᱛᱟᱭᱟ᱾ ᱯᱟᱝᱠᱷᱟ ᱨᱮᱭᱟᱜ ᱟᱪᱠᱟ ᱡᱳᱨ ᱦᱟᱣᱟ ᱛᱮ ᱟᱠᱟ ᱠᱮᱞᱮᱱᱰᱟᱨ ᱞᱟᱛᱷᱟᱜ ᱢᱮᱱᱛᱮ ᱚᱛ ᱨᱮ ᱧᱩᱨᱦᱩ ᱜᱚᱫ ᱮᱱᱟ᱾ ᱪᱷᱩᱲᱭᱟᱹᱣ ᱜᱚᱫ ᱮᱱᱟ ᱯᱟᱠᱷᱟ ᱨᱮ ᱫᱚᱦᱚ ᱛᱟᱦᱮᱸ ᱠᱟᱱ ᱧᱟᱢ ᱪᱤᱴᱷᱤ ᱠᱚ᱾ ᱵᱮᱨᱮᱫ ᱠᱟᱛᱮ ᱯᱟᱝᱠᱷᱟᱭ ᱚᱯᱷ ᱠᱮᱫᱟ ᱟᱨ ᱧᱩᱨᱦᱩ ᱠᱮᱞᱮᱱᱰᱟᱨ ᱟᱨ ᱪᱤᱴᱷᱤ ᱠᱚ ᱥᱟᱢᱴᱟᱣ ᱮ ᱫᱷᱩᱨᱟᱹᱣ ᱮᱱᱟ᱾ ᱯᱳᱭᱞᱳ ᱫᱚ ᱠᱮᱞᱮᱱᱰᱟᱨ ᱮ ᱥᱟᱵ ᱠᱮᱫᱟ᱾ ᱠᱮᱞᱮᱱᱰᱟᱨ ᱫᱚ ᱯᱩᱱ ᱥᱟᱠᱟᱢ ᱨᱮᱭᱟᱜ ᱠᱟᱱᱟ᱾ ᱯᱳᱭᱞᱳ ᱥᱟᱠᱟᱢ ᱨᱮᱭᱟᱜ ᱞᱟᱛᱟᱨ ᱩᱛᱟᱹᱨ ᱨᱮ ᱚᱞ ᱢᱮᱱᱟᱜᱼᱟ, "A culture is a way of life of people." ᱦᱟᱨᱠᱳᱵᱷᱟᱭᱤᱴᱥ᱾ ᱚᱱᱟ ᱧᱮᱞ ᱠᱟᱛᱮ ᱵᱚᱫᱚᱱᱟᱜ ᱢᱚᱱᱮᱨᱮ ᱟᱹᱰᱤ ᱜᱮ ᱞᱟᱜᱟᱣ ᱮᱱᱟ᱾ ᱧᱮᱞ ᱫᱚ ᱞᱟᱦᱟ ᱛᱮᱦᱚᱸᱭ ᱧᱮᱞ ᱟᱠᱟᱫᱟ, ᱩᱱ ᱫᱚ ᱚᱱᱠᱟ ᱫᱚ ᱵᱟᱝ ᱞᱟᱜᱟᱣ ᱟᱠᱟᱱ ᱛᱟᱭᱟ ᱢᱚᱱᱮᱨᱮ᱾ ᱛᱮᱦᱮᱧ ᱫᱚ ᱢᱚᱱᱮ ᱦᱩᱭᱮᱱ ᱛᱟᱭᱟ ᱟᱭᱟᱜ ᱠᱟᱛᱷᱟ ᱜᱮ ᱚᱞ ᱟᱠᱟᱱᱟ᱾ ᱫᱚᱥᱟᱨᱟᱜ ᱥᱟᱠᱟᱢ ᱨᱮᱭᱟᱜ ᱧᱮᱞ ᱠᱮᱫᱟᱭ, "বস্তু জগতের দ্বারাই ভাব জগতের পরিবর্তন হয়", ᱢᱟᱨᱠᱥ᱾ ᱛᱮᱥᱟᱨᱟᱜ ᱨᱮᱫᱚ ᱢᱮᱱᱟᱜᱼᱟ ᱟᱫᱚᱨᱥᱚ ও ভাবের দ্বারা সমাজ পরিবর্তন হয়, ᱦᱮᱜᱮᱞ᱾ ᱢᱩᱪᱟᱹᱫᱟᱜ ᱨᱮᱫᱚ ᱨᱚᱵᱤᱱᱫᱨᱚᱱᱟᱛᱷᱟᱜ ᱠᱟᱛᱷᱟ ᱢᱮᱱᱟᱜᱼᱟ, ᱦᱚᱲ ᱨᱚᱲ ᱛᱮᱫᱚ ᱦᱩᱭᱩᱜᱼᱟ᱾ ᱜᱤᱫᱽᱨᱟᱹ ᱡᱩᱫᱤ ᱦᱚᱲᱮ ᱦᱩᱭᱩᱜ ᱠᱷᱟᱱ ᱜᱤᱫᱽᱨᱟᱹ ᱠᱷᱚᱱ ᱜᱮ ᱦᱚᱲᱮ ᱮᱦᱚᱵ ᱦᱩᱭᱩᱜᱼᱟ, ᱵᱟᱝᱠᱷᱟᱱ ᱜᱤᱫᱽᱨᱟᱹ ᱜᱮᱭ ᱛᱟᱦᱮᱱᱟ, ᱵᱟᱝ ᱮ ᱦᱚᱲᱚᱜᱼᱟ᱾ ᱱᱚᱣᱟ ᱠᱚ ᱡᱚᱛᱚ ᱠᱟᱛᱷᱟ ᱜᱮ ᱵᱚᱫᱚᱱ ᱟᱭᱟᱜ ᱢᱚᱱᱮ ᱨᱮᱭᱟᱜ ᱠᱟᱛᱷᱟ ᱞᱮᱠᱟ ᱜᱮᱭ ᱵᱩᱡᱽ ᱠᱮᱫᱟ᱾ ᱱᱚᱝᱠᱟᱱ ᱠᱟᱛᱷᱟ ᱜᱮ ᱟᱡ ᱦᱚᱸᱭ ᱩᱭᱦᱟᱹᱨᱮᱫ ᱛᱟᱦᱮᱸ ᱠᱟᱱᱟ᱾ ᱱᱤᱛᱚᱝ ᱫᱚᱭ ᱵᱩᱡᱽ ᱠᱮᱫᱟᱭ, ᱵᱟᱦᱟ, ᱥᱚᱨᱦᱟᱭ, ᱡᱟᱦᱮᱨ ᱵᱚᱸᱜᱟ ᱮᱢᱟᱱ ᱠᱚᱫᱚ ᱟᱭᱟᱜ ᱱᱤᱛᱚᱝᱟᱜ ᱞᱟᱠᱪᱟᱨ ᱫᱚ ᱵᱟᱝ ᱠᱟᱱᱟ᱾ ᱪᱮᱫᱟᱜ ᱥᱮ ᱟᱭᱟᱜ ᱳᱭᱮ ᱚᱯᱷ ᱞᱟᱭᱤᱯᱷ ᱨᱮ ᱚᱱᱟ ᱠᱚᱫᱚ ᱵᱟᱝ ᱞᱟᱹᱠᱛᱤᱜ ᱠᱟᱱᱟ᱾ ᱢᱚᱱᱮᱨᱮ ᱟᱹᱰᱤ ᱫᱤᱞ ᱥᱮᱛᱮᱧ ᱟᱫᱮᱭᱟ᱾ ᱠᱮᱞᱮᱱᱰᱟᱨ ᱟᱠᱟ ᱠᱟᱛᱮ ᱪᱤᱴᱷᱤ ᱠᱚᱭ ᱦᱟᱞᱟᱝ ᱠᱟᱜ ᱠᱟᱱᱟ᱾ ᱯᱳᱭᱞᱳ ᱛᱮᱜᱮ ᱴᱩᱰᱩ ᱥᱟᱦᱮᱵᱟᱜ ᱪᱤᱴᱷᱤ ᱦᱟᱞᱟᱝ ᱜᱚᱫ ᱠᱮᱫᱟᱭ᱾ ᱫᱤᱥᱟᱹ ᱜᱚᱫ ᱠᱮᱫᱟᱭ, ᱴᱩᱰᱩ ᱥᱟᱦᱮᱵ ᱛᱚ ᱪᱤᱴᱷᱤ ᱵᱟᱭ ᱮᱢ ᱨᱩᱣᱟᱹᱲ ᱟᱠᱟᱫᱮᱭᱟ᱾ ᱟᱨ ᱢᱤᱫ ᱫᱷᱟᱣ ᱮ ᱯᱟᱲᱦᱟᱣᱟᱜ ᱠᱟᱱᱟ᱾ ᱧᱟᱢ ᱦᱤᱞᱳᱜ ᱦᱚᱸᱭ ᱯᱟᱲᱦᱟᱣ ᱟᱠᱟᱫ ᱜᱮᱭᱟ᱾ ᱴᱩᱰᱩ ᱥᱟᱦᱮᱵ ᱮ ᱚᱞ ᱟᱠᱟᱫᱟᱭ, আমার মেয়ে এ বছর বিএতে ডিস্টিংশন নিয়ে পাস করেছে। দুঃখের বিষয়, মেয়েটি সাঁওতাল ভাষা না জানার জন্য তার পাত্র জোগাড় করা দুঃসাধ্য হয়েছে। তুমি ওধারে পাত্রের সন্ধান করবে। পাত্র ডাক্তার বা ইঞ্জিনিয়ার হলে ভালো হয়। ᱯᱟᱲᱦᱟᱣ ᱠᱟᱛᱮ ᱛᱮᱦᱮᱧ ᱫᱚ ᱡᱩᱫᱟᱹ ᱜᱮᱭ ᱟᱹᱭᱠᱟᱹᱣ ᱠᱮᱫᱟ᱾ ᱵᱚᱦᱚᱜ ᱜᱮ ᱟᱹᱪᱩᱨᱚᱜ ᱞᱮᱠᱟᱭ ᱵᱩᱡᱽ ᱠᱮᱫᱟ᱾ ᱴᱩᱰᱩ ᱥᱟᱦᱮᱵ ᱛᱚ ᱦᱚᱲ ᱨᱚᱲ ᱜᱤᱫᱽᱨᱟᱹ ᱠᱚ ᱪᱮᱫ ᱟᱠᱚ ᱨᱮᱭᱟᱜ ᱠᱤᱨᱭᱟᱹ ᱛᱚ ᱵᱟᱭ ᱦᱟᱛᱟᱣ ᱟᱠᱟᱫᱟ ᱚᱠᱚᱭ ᱴᱷᱮᱱ ᱦᱚᱸ᱾ ᱟᱨ ᱟᱭᱟᱜ ᱳᱭᱮ ᱚᱯᱷ ᱞᱟᱭᱤᱯᱷ ᱨᱮ ᱦᱚᱲ ᱨᱚᱲ ᱵᱟᱝ ᱞᱟᱹᱠᱛᱤ ᱟᱠᱟᱱ ᱛᱮᱜᱮ ᱛᱚ ᱵᱟᱭ ᱪᱮᱫ ᱟᱠᱟᱫ ᱠᱚᱣᱟ᱾ ᱛᱚᱵᱮ ᱪᱮᱫᱟᱜ ᱮᱴᱠᱮᱴᱚᱬᱮ ᱫᱚ ᱦᱩᱭᱩᱜ ᱠᱟᱱ ᱛᱟᱭᱟ? ᱛᱚᱵᱮ ᱠᱤ ᱠᱮᱞᱮᱱᱰᱟᱨ ᱨᱮ ᱢᱮᱱᱟᱜ ᱠᱟᱛᱷᱟ ᱠᱚᱫᱚ ᱵᱟᱝ ᱥᱟᱹᱨᱤᱭᱟ? ᱛᱚᱵᱮ ᱠᱤ ᱟᱡ ᱦᱚᱸ ᱟᱡᱨᱮᱱ ᱜᱤᱫᱽᱨᱟᱹ ᱠᱚ ᱵᱟᱦᱟ, ᱥᱚᱨᱦᱟᱭ ᱥᱮ ᱟᱠᱚᱣᱟᱜ ᱞᱟᱠᱪᱟᱨ ᱠᱚ ᱵᱟᱭ ᱩᱨᱩᱢ ᱟᱠᱚ ᱠᱷᱟᱱ ᱦᱟᱯᱮᱱ ᱮᱴᱠᱮᱴᱚᱬᱮ ᱨᱮᱭ ᱧᱩᱨᱦᱩᱜᱼᱟ ᱥᱮ ᱪᱮᱫ? ᱟᱨᱦᱚᱸ ᱠᱮᱞᱮᱱᱰᱟᱨ ᱨᱮᱱᱟᱜ ᱠᱟᱛᱷᱟ ᱠᱚᱭ ᱯᱟᱲᱦᱟᱣᱟᱜ ᱠᱟᱱᱟ, ᱜᱟᱹᱦᱤᱨ ᱛᱮᱭ ᱵᱩᱡᱽ ᱞᱟᱹᱜᱤᱫᱚᱜ ᱠᱟᱱᱟ᱾ ᱵᱩᱡᱽ ᱠᱮᱫᱟᱭ, ᱟᱭᱟᱜ ᱥᱮ ᱴᱩᱰᱩ ᱥᱟᱦᱮᱵᱟᱜ ᱳᱭᱮ ᱚᱯᱷ ᱞᱟᱭᱤᱯᱷ ᱫᱚ ᱯᱤᱯᱤᱞᱟᱜ ᱳᱭᱮ ᱚᱯᱷ ᱞᱟᱭᱤᱯᱷ ᱫᱚ ᱵᱟᱝ ᱠᱟᱱᱟ᱾ ᱟᱨ ᱯᱤᱯᱤᱞᱟᱜ ᱳᱭᱮ ᱚᱯᱷ ᱞᱟᱭᱤᱯᱷ ᱜᱮ ᱠᱟᱞᱪᱟᱨ ᱫᱚ᱾ ᱟᱡ ᱥᱮ ᱟᱹᱠᱤᱱ ᱛᱚ ᱯᱤᱯᱤᱞ ᱫᱚ ᱵᱟᱝ ᱠᱟᱱᱟ, ᱛᱚᱵᱮ ᱯᱤᱯᱤᱞ ᱵᱷᱤᱛᱨᱤ ᱨᱮᱱ ᱠᱟᱱᱟ ᱠᱤᱱ᱾ ᱚᱱᱟᱛᱮ ᱟᱹᱠᱤᱱᱟᱜ ᱳᱭᱮ ᱚᱯᱷ ᱞᱟᱭᱤᱯᱷ ᱫᱚ ᱠᱟᱞᱪᱟᱨ ᱥᱮ ᱞᱟᱠᱪᱟᱨ ᱫᱚ ᱵᱟᱝ ᱦᱩᱭ ᱫᱟᱲᱮᱭᱟᱜᱼᱟ᱾ ᱠᱷᱟᱱ ᱟᱭᱟᱜ ᱞᱟᱠᱪᱟᱨ ᱵᱟᱰᱟᱭ ᱞᱟᱹᱜᱤᱫ ᱫᱚ ᱟᱡ ᱨᱮᱱ ᱯᱤᱯᱤᱞᱟᱜ ᱣᱮ ᱚᱯᱷ ᱞᱟᱭᱤᱯᱷ ᱵᱟᱰᱟᱭ ᱦᱩᱭᱩᱜᱼᱟ᱾ ᱩᱱᱠᱩᱣᱟᱜ ᱣᱮ ᱚᱯᱷ ᱞᱟᱭᱤᱯᱷ ᱨᱮ ᱚᱠᱟ ᱠᱚ ᱞᱟᱠᱪᱟᱨ ᱥᱮ ᱠᱟᱞᱪᱟᱨ ᱢᱮᱱᱟᱜᱼᱟ, ᱚᱱᱟ ᱠᱚ ᱵᱟᱰᱟᱭ ᱦᱩᱭᱩᱜᱼᱟ᱾ ᱚᱱᱟ ᱠᱚ ᱵᱟᱰᱟᱭ ᱦᱩᱭᱩᱜ ᱠᱷᱟᱱ ᱦᱚᱲ ᱨᱚᱲ ᱵᱟᱰᱟᱭ ᱦᱩᱭᱩᱜᱼᱟ᱾ ᱴᱩᱰᱩ ᱥᱟᱦᱮᱵᱽ ᱫᱚ ᱚᱱᱟᱭ ᱮᱛᱚᱢ ᱟᱠᱟᱫ ᱛᱮᱜᱮ ᱮᱴᱠᱮᱴᱚᱬᱮ ᱛᱟᱭ ᱫᱚ᱾ ᱟᱭᱟᱜ ᱦᱟᱯᱮᱱᱟᱜ ᱮᱴᱠᱮᱴᱚᱬᱮ ᱦᱚᱸ ᱢᱮᱫ ᱥᱟᱢᱟᱝ ᱨᱮᱭ ᱧᱮᱞ ᱧᱟᱢ ᱠᱮᱫ ᱞᱮᱠᱟᱭ ᱵᱩᱡᱽ ᱠᱮᱫᱟ ᱵᱚᱫᱚᱱ᱾ ᱡᱚᱦᱟᱨ᱾ ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.